ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱡᱟᱦᱟᱸ ᱵᱤᱥᱚᱭ ᱟᱹᱜᱩ ᱠᱟᱛᱮᱫ ᱟᱯᱮ ᱠᱚ ᱢᱟᱲᱟᱝ ᱨᱮᱧ ᱥᱮᱴᱮᱨ ᱟᱠᱟᱱᱟ, ᱚᱱᱟ ᱫᱚ ᱟᱹᱰᱤ ᱫᱩᱠ ᱨᱮᱱᱟᱜ ᱵᱤᱥᱚᱭ᱾ ᱥᱟᱱᱟᱢ ᱠᱚᱜᱮ ᱵᱚᱱ ᱵᱟᱲᱟᱭᱟ, ᱛᱤᱱᱟᱹᱜ ᱫᱤᱱ ᱢᱟᱲᱟᱝ ᱨᱮ ᱡᱟᱦᱟᱸ ᱪᱤᱱ ᱟᱨ ᱵᱷᱟᱨᱚᱛ ᱵᱷᱤᱛᱤᱨ ᱨᱮ ᱛᱟᱯᱟᱢ ᱠᱷᱟᱹᱯᱟᱹᱨᱤᱭᱟᱹ ᱦᱩᱭ ᱞᱮᱱᱟ ᱥᱤᱢᱟᱹ ᱤᱫᱤ ᱠᱟᱛᱮᱫ, ᱚᱱᱟ ᱜᱚᱞᱣᱟᱱ ᱜᱷᱟᱹᱴᱤ ᱨᱮ, ᱚᱱᱟ ᱜᱷᱟᱹᱴᱤ ᱨᱮ ᱛᱟᱯᱟᱢ ᱠᱷᱟᱹᱯᱟᱹᱨᱤᱭᱟᱹ ᱚᱠᱛᱚ ᱵᱟᱨ ᱦᱚᱲ ᱟᱵᱚ ᱥᱟᱱᱛᱟᱲ ᱦᱚᱲ ᱠᱤᱱ ᱥᱚᱦᱤᱫ ᱞᱮᱱᱟ᱾ ᱢᱤᱫ ᱦᱚᱲ ᱫᱚ ᱟᱵᱚ ᱩᱲᱤᱥᱥᱟ ᱨᱤᱱᱤᱡ ᱢᱚᱭᱩᱨᱵᱷᱚᱸᱡᱽ ᱰᱤᱥᱴᱨᱤᱠᱴ ᱨᱤᱱᱤᱡ ᱡᱟᱦᱟᱸᱭ ᱠᱤ ᱱᱩᱱᱫᱩᱨᱟᱢ ᱥᱚᱨᱮᱱ, ᱚᱱᱠᱟᱜᱮ ᱟᱨ ᱢᱤᱫ ᱦᱚᱲ ᱫᱚ ᱡᱷᱟᱲᱠᱷᱚᱸᱰ ᱨᱤᱱᱤᱡ ᱜᱷᱟᱴᱥᱤᱞᱟᱹ ᱨᱤᱱᱤᱡ ᱡᱟᱦᱟᱸᱭ ᱜᱚᱬᱮᱥ ᱦᱟᱸᱥᱫᱟ᱾ ᱚᱱᱠᱟᱜᱮ ᱦᱚᱞᱟ ᱢᱟᱦᱫᱮᱨ, ᱢᱮᱱᱫᱚ ᱵᱩᱫᱷᱵᱟᱨ ᱦᱤᱞᱳᱜ, 9 ᱛᱟᱹᱨᱤᱠᱷ ᱦᱤᱞᱳᱜ, ᱤᱝᱨᱮᱡᱤ ᱢᱟᱹᱦᱤᱛ 9 ᱛᱟᱹᱨᱤᱠᱷ ᱦᱤᱞᱳᱜ ᱛᱟᱯᱟᱢ ᱠᱷᱟᱹᱯᱟᱹᱨᱤᱭᱟᱹ ᱦᱩᱭ ᱞᱮᱱᱟ ᱡᱚᱵᱟᱱ ᱟᱨ ᱢᱟᱣᱵᱟᱫᱤ ᱵᱷᱤᱛᱤᱨ ᱨᱮ᱾ ᱚᱱᱟ ᱫᱚ ᱦᱩᱭ ᱞᱮᱱᱟ ᱩᱲᱤᱥᱥᱟ ᱫᱤᱥᱚᱢ ᱨᱮᱱᱟᱜ ᱠᱚᱱᱫᱷᱚᱢᱟᱞ ᱰᱤᱥᱴ ᱢᱤᱫᱴᱟᱝ ᱢᱮᱱᱟᱜ ᱠᱟᱜᱼᱟ, ᱚᱸᱰᱮ ᱫᱚ ᱟᱹᱰᱤᱜᱟᱱ ᱢᱟᱣᱵᱟᱫᱤ ᱢᱮᱱᱟᱜ ᱠᱚᱣᱟ᱾ ᱚᱸᱰᱮ ᱛᱟᱯᱟᱢ ᱠᱷᱟᱹᱯᱟᱹᱨᱤᱭᱟᱹ ᱦᱩᱭ ᱞᱮᱱᱟ ᱢᱟᱣᱵᱟᱫᱤ ᱟᱨ ᱡᱚᱵᱟᱱ ᱵᱷᱤᱛᱤᱨ ᱨᱮ, ᱢᱟᱱᱮ ᱯᱷᱟᱭᱴᱤᱝ ᱦᱩᱭ ᱞᱮᱱᱟ ᱵᱟᱱᱫᱩᱠ ᱛᱮ᱾ ᱛᱚ ᱚᱱᱟ ᱡᱟᱦᱟᱸ ᱯᱷᱟᱭᱴᱤᱝ, ᱡᱟᱦᱟᱸ ᱯᱷᱟᱭᱨᱤᱝ ᱦᱩᱭᱱᱟ ᱵᱟᱱᱫᱩᱠ ᱛᱮ, ᱚᱱᱟ ᱯᱷᱟᱭᱨᱤᱝ ᱨᱮ ᱵᱟᱨ ᱦᱚᱲ ᱠᱤᱱ ᱥᱚᱦᱤᱫ ᱮᱱᱟ ᱩᱲᱤᱥᱥᱟ ᱠᱷᱚᱱ, ᱡᱟᱦᱟᱸᱭ ᱠᱤ ᱢᱤᱫ ᱦᱚᱲ ᱫᱚ ᱚᱱᱩᱜᱚᱞ ᱰᱤᱥᱴᱨᱤᱠᱴ ᱨᱤᱱᱤᱡ ᱟᱨ ᱢᱤᱫ ᱦᱚᱲ ᱫᱚ ᱢᱚᱭᱩᱨᱵᱷᱚᱸᱡᱽ ᱰᱤᱥᱴᱨᱤᱠᱴ ᱨᱤᱱᱤᱡ᱾ ᱚᱱᱟ ᱢᱚᱭᱩᱨᱵᱷᱚᱸᱡᱽ ᱰᱤᱥᱴᱨᱤᱠᱴ ᱨᱤᱱᱤᱡ ᱡᱟᱦᱟᱸᱭ ᱥᱚᱦᱤᱫ ᱮᱱᱟᱭ, ᱩᱱᱤ ᱫᱚ ᱥᱟᱱᱛᱟᱲ ᱦᱚᱲ ᱠᱟᱱᱟᱭ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱫᱷᱤᱨ ᱠᱩᱢᱟᱨ ᱴᱩᱰᱩ᱾ ᱟᱨ ᱩᱱᱠᱤᱱᱟᱜ ᱚᱲᱟᱜ ᱫᱚ ᱥᱟᱱᱵᱷᱟᱫᱩᱣᱟᱹ ᱟᱹᱛᱩ, ᱯᱳᱥᱴ ᱚᱯᱷᱤᱥ ᱦᱩᱭᱩᱜ ᱠᱟᱱᱟ ᱵᱟᱜᱷᱰᱟ, ᱟᱨ ᱵᱞᱚᱠ ᱛᱟᱹᱠᱤᱱ ᱫᱚ ᱥᱩᱲᱤᱭᱟᱹᱯᱟᱫᱟ, ᱵᱟᱨᱤᱯᱟᱫᱟ ᱮᱨᱤᱭᱟ ᱨᱮᱠᱤᱱ ᱥᱮᱱᱚᱜ ᱠᱟᱱᱟ᱾ ᱛᱚ ᱩᱱᱠᱤᱱ ᱠᱤᱱ ᱥᱚᱦᱤᱫ ᱮᱱᱟ, ᱚᱱᱟ ᱢᱟ ᱟᱹᱰᱤ ᱜᱚᱨᱚᱵᱽ ᱨᱮᱱᱟᱜ ᱠᱟᱛᱷᱟ, ᱢᱮᱱᱠᱷᱟᱱ ᱫᱩᱠ ᱵᱩᱡᱷᱟᱹᱜ ᱠᱟᱱᱟ, ᱩᱱᱠᱤᱱ ᱫᱚ ᱟᱹᱰᱤ ᱟᱯᱱᱟᱨ ᱞᱮᱠᱟᱱ ᱦᱚᱲ ᱜᱮᱠᱤᱱ ᱛᱟᱦᱮᱸ ᱠᱟᱱᱟ᱾ ᱢᱮᱱᱫᱚ ᱟᱞᱮ ᱡᱟᱦᱟᱸ ᱨᱮᱞᱮ ᱯᱟᱲᱦᱟᱜ ᱛᱟᱦᱮᱸᱜᱼᱟ ᱦᱟᱭ ᱥᱠᱩᱞ ᱚᱠᱛᱚ, ᱱᱚᱲᱜᱚᱡᱟ ᱦᱟᱭ ᱥᱠᱩᱞ, ᱢᱤᱫᱴᱟᱝ ᱜᱚᱵᱷᱢᱮᱱᱴ ᱦᱟᱭ ᱥᱠᱩᱞ ᱠᱟᱱᱟ, ᱚᱱᱟ ᱦᱟᱭ ᱥᱠᱩᱞ ᱨᱮ ᱩᱱᱠᱤᱱ ᱦᱚᱸᱠᱤᱱ ᱯᱟᱲᱦᱟᱜ ᱛᱟᱦᱮᱸᱜᱼᱟ᱾ ᱟᱞᱮ ᱡᱚᱠᱷᱚᱱ 7 ᱠᱞᱟᱥ ᱞᱮ ᱛᱟᱦᱮᱸ ᱠᱟᱱᱟ, ᱩᱱᱠᱤᱱ ᱫᱚ 6 ᱠᱞᱟᱥ ᱨᱮᱠᱤᱱ ᱮᱰᱢᱤᱥᱚᱱ ᱞᱮᱱᱟ᱾ ᱟᱞᱮ ᱡᱚᱠᱷᱚᱱ 10 ᱠᱞᱟᱥ ᱞᱮ ᱦᱩᱭ ᱞᱮᱱᱟ, ᱩᱱᱠᱤᱱ ᱫᱚ 9 ᱠᱞᱟᱥ ᱠᱤᱱ ᱛᱟᱦᱮᱸ ᱠᱟᱱᱟ᱾ ᱢᱮᱱᱫᱚ ᱟᱞᱮᱭᱟᱜ ᱥᱟᱹᱜᱟᱹᱭ ᱫᱚ 4 ᱥᱮᱨᱢᱟ ᱥᱟᱹᱜᱟᱹᱭ ᱛᱟᱦᱮᱸ ᱠᱟᱱᱟ ᱚᱱᱟ ᱦᱳᱥᱴᱮᱞ ᱨᱮ᱾ ᱚᱱᱟ 4 ᱥᱮᱨᱢᱟ ᱵᱷᱤᱛᱤᱨ ᱨᱮ ᱟᱞᱮ ᱵᱷᱤᱛᱤᱨ ᱨᱮ ᱟᱹᱰᱤᱜᱟᱱ ᱥᱟᱹᱜᱟᱹᱭ ᱛᱚᱯᱚᱞ ᱞᱮᱱᱟ᱾ ᱟᱨ ᱩᱱᱠᱤᱱ ᱫᱚ ᱵᱷᱟᱹᱜᱤ ᱯᱷᱩᱴᱵᱚᱞ ᱯᱞᱮᱭᱟᱨ ᱦᱚᱸᱠᱤᱱ ᱛᱟᱦᱮᱸ ᱠᱟᱱᱟ᱾ ᱛᱚ ᱚᱱᱟ ᱤᱫᱤ ᱠᱟᱛᱮᱫ ᱟᱹᱰᱤ ᱫᱩᱠ ᱵᱩᱡᱷᱟᱹᱜ ᱠᱟᱱᱟ᱾ ᱩᱱᱠᱤᱱ ᱫᱚ ᱟᱹᱞᱤᱧ ᱫᱚ ᱦᱩᱰᱤᱧ ᱵᱚᱭᱦᱟ ᱞᱮᱠᱟᱞᱤᱧ ᱧᱮᱞ ᱠᱤᱱᱟ, ᱟᱨ ᱩᱱᱠᱤᱱ ᱫᱚ ᱥᱟᱨᱟ ᱜᱷᱟᱹᱲᱤ ᱜᱮ ᱢᱟᱨᱟᱝ ᱫᱟᱫᱟ ᱦᱤᱥᱟᱹᱵ ᱛᱮᱠᱤᱱ ᱦᱚᱦᱚ ᱟᱹᱜᱩ ᱠᱟᱣᱟᱫ ᱞᱤᱧᱟ᱾ ᱡᱟᱦᱟᱸ ᱨᱮᱜᱮᱞᱤᱧ ᱧᱮᱯᱮᱞ ᱟᱠᱟᱱᱟ, ᱵᱟᱦᱟᱫᱩᱨ ᱫᱟᱫᱟ ᱦᱤᱥᱟᱹᱵ ᱛᱮᱜᱮ ᱠᱤᱱ ᱦᱚᱦᱚ ᱟᱹᱜᱩ ᱠᱟᱣᱟᱫ ᱞᱤᱧᱟ᱾ ᱵᱟᱹᱨᱯᱟᱫᱟ ᱠᱚᱨᱮ ᱦᱚᱸ ᱟᱹᱰᱤ ᱫᱷᱟᱣ ᱧᱮᱯᱮᱞ ᱠᱚ ᱦᱩᱭ ᱟᱠᱟᱱᱟ᱾ ᱛᱚ ᱟᱹᱰᱤᱜᱟᱱ ᱥᱩᱠ ᱫᱩᱠ ᱠᱟᱛᱷᱟ ᱠᱚᱦᱚᱸ ᱨᱚᱯᱚᱲ ᱦᱩᱭᱩᱜ ᱜᱮᱭᱟ᱾ ᱛᱚ ᱡᱮᱦᱮᱛᱩ ᱩᱱᱠᱤᱱ ᱟᱞᱮ ᱦᱟᱭ ᱥᱠᱩᱞ ᱨᱤᱱ ᱜᱤᱫᱽᱨᱟᱹ ᱠᱤᱱ ᱛᱟᱦᱮᱸ ᱠᱟᱱᱟ ᱟᱨ ᱟᱞᱮ ᱡᱩᱱᱤᱭᱚᱨ ᱠᱤᱱ ᱛᱟᱦᱮᱸ ᱠᱟᱱᱟ ᱟᱨ ᱟᱹᱞᱤᱧ ᱫᱟᱫᱟ ᱢᱮᱱᱛᱮ ᱠᱤᱱ ᱦᱚᱦᱚᱣᱟᱞᱤᱧ ᱛᱟᱦᱮᱸᱜᱼᱟ, ᱚᱱᱟ ᱤᱫᱤ ᱠᱟᱛᱮ ᱟᱹᱰᱤ ᱫᱩᱠ ᱵᱩᱡᱷᱟᱹᱜ ᱠᱟᱱᱟ᱾ ᱪᱮᱫᱟᱜ ᱥᱮ ᱢᱤᱫᱴᱟᱝ ᱦᱳᱥᱴᱮᱞ ᱨᱮ 4 ᱥᱮᱨᱢᱟ ᱛᱟᱦᱮᱸ ᱢᱮᱱᱫᱚ ᱛᱤᱱᱟᱹᱜ ᱨᱟᱹᱥᱠᱟᱹ ᱨᱚᱢᱚᱡᱽ, ᱢᱟᱱᱮ ᱛᱤᱱᱟᱹᱜ ᱨᱟᱹᱥᱠᱟᱹ ᱨᱮ ᱚᱞ ᱯᱟᱲᱦᱟᱣ ᱚᱠᱛᱚ ᱟᱨ ᱵᱟᱝ ᱠᱷᱮᱞ ᱠᱚ ᱥᱚᱢᱚᱭ, ᱩᱱᱠᱤᱱ ᱵᱷᱟᱹᱜᱤ ᱯᱷᱩᱴᱵᱚᱞ ᱯᱞᱮᱭᱟᱨ ᱠᱤᱱ ᱛᱟᱦᱮᱸ ᱠᱟᱱᱟ᱾ ᱠᱷᱮᱞ ᱠᱚ ᱥᱚᱢᱚᱭ ᱡᱟᱦᱟᱸ ᱞᱮᱠᱟ ᱢᱮᱥᱟ ᱦᱩᱭᱩᱜ ᱛᱟᱦᱮᱸᱜᱼᱟ, ᱢᱤᱢᱤᱫ ᱚᱠᱛᱚ ᱢᱤᱫ ᱴᱷᱮᱡ ᱡᱚᱢ ᱦᱚᱸ ᱦᱩᱭᱩᱜ ᱛᱟᱦᱮᱸᱜᱼᱟ᱾ ᱚᱱᱮ ᱡᱮ ᱢᱮᱥᱟ ᱦᱩᱭ ᱟᱠᱟᱱ ᱫᱚ 4 ᱥᱮᱨᱢᱟ ᱵᱷᱤᱛᱤᱨ ᱨᱮ, ᱚᱱᱟ ᱛᱤᱥ ᱨᱮᱦᱚᱸ ᱦᱤᱲᱤᱧ ᱵᱟᱝ ᱜᱟᱱᱚᱜᱚᱜᱼᱟ᱾ ᱟᱨ ᱡᱚᱠᱷᱚᱱ ᱟᱸᱡᱚᱢ ᱦᱩᱭᱱᱟ ᱩᱱᱠᱤᱱ ᱠᱤᱱ ᱥᱚᱦᱤᱫ ᱮᱱᱟ, ᱟᱹᱰᱤ ᱫᱩᱠ ᱵᱩᱡᱷᱟᱹᱣ ᱮᱱᱟ᱾ ᱛᱚ ᱜᱚᱨᱚᱵᱽ ᱵᱩᱡᱷᱟᱹᱣ ᱮᱱᱟ ᱱᱚᱣᱟ ᱠᱷᱟᱹᱛᱤᱨ ᱫᱤᱥᱚᱢ ᱵᱟᱠᱷᱨᱟ ᱠᱤᱱ ᱥᱚᱦᱤᱫ ᱮᱱᱟ, ᱟᱨ ᱫᱩᱠ ᱵᱩᱡᱷᱟᱹᱣ ᱮᱱᱟ ᱢᱤᱫᱴᱟᱝ ᱡᱚᱴᱟᱣ ᱠᱚᱲᱟ ᱦᱤᱥᱟᱹᱵ ᱛᱮ ᱪᱟᱞᱟᱣ ᱮᱱᱟ ᱠᱤᱱ ᱦᱟᱱᱟ ᱯᱩᱨᱤ ᱛᱮ, ᱟᱨ ᱵᱟᱝ ᱢᱤᱫᱴᱟᱝ ᱦᱩᱰᱤᱧ ᱵᱚᱭᱦᱟ ᱦᱤᱥᱟᱹᱵ ᱛᱮᱠᱤᱱ ᱥᱮᱱ ᱮᱱᱟ ᱦᱟᱱᱟ ᱯᱩᱨᱤ ᱛᱮ, ᱟᱹᱰᱤ ᱟᱫᱷᱟ ᱫᱤᱱ ᱨᱮ ᱟᱵᱚ ᱠᱚ ᱵᱟᱹᱜᱤ ᱦᱚᱴᱚ ᱠᱟᱛᱮ᱾ ᱚᱱᱟ ᱠᱷᱟᱹᱛᱤᱨ ᱥᱟᱱᱟᱢ ᱠᱚᱴᱷᱮᱱ ᱱᱮᱦᱚᱨ, ᱡᱮᱦᱮᱛᱩ ᱢᱤᱫᱴᱟᱝ ᱡᱚᱵᱟᱱ ᱠᱤᱱ ᱛᱟᱦᱮᱸ ᱠᱟᱱᱟ, ᱛᱚ ᱚᱱᱟ ᱡᱚᱵᱟᱱ ᱦᱤᱥᱟᱹᱵ ᱛᱮ ᱥᱟᱱᱟᱢ ᱠᱚᱜᱮ ᱡᱚᱵᱟᱱ ᱢᱟᱵᱚᱱ ᱥᱮᱞᱩᱴ ᱟᱹᱜᱩ ᱠᱟᱜ ᱠᱚᱣᱟ ᱢᱟᱲᱟᱝ ᱠᱷᱚᱱ ᱜᱮ, ᱱᱤᱛ ᱦᱚᱸᱵᱚᱱ ᱥᱮᱞᱩᱴ ᱟᱠᱚ ᱜᱮᱭᱟ᱾ ᱩᱱᱠᱩ ᱤᱫᱤ ᱠᱟᱛᱮᱫ ᱜᱮ ᱟᱵᱚ ᱫᱚ, ᱩᱱᱠᱩ ᱥᱤᱢᱟᱹ ᱪᱮᱛᱟᱱ ᱨᱮᱠᱚ ᱞᱟᱹᱲᱦᱟᱹᱭ ᱠᱷᱟᱹᱛᱤᱨ ᱟᱵᱚ ᱫᱚ ᱥᱟᱱᱛᱤ ᱛᱮ ᱡᱟᱹᱯᱤᱫ ᱫᱟᱲᱮᱭᱟᱜ ᱠᱟᱱᱟ ᱵᱚᱱ᱾ ᱚᱱᱟ ᱠᱷᱟᱹᱛᱤᱨ ᱩᱱᱠᱤᱱ ᱠᱤᱱ ᱥᱚᱦᱤᱫ ᱟᱠᱟᱱᱟ᱾ ᱚᱱᱟ ᱠᱷᱟᱹᱛᱤᱨ ᱩᱱᱠᱤᱱᱟᱜ ᱟᱛᱢᱟ ᱪᱤᱠᱟᱹᱛᱮ ᱥᱚᱨᱚᱜᱽᱯᱩᱨᱤ ᱨᱮ ᱵᱮᱥ ᱨᱮ ᱛᱟᱦᱮᱸ ᱠᱚᱜᱼᱟ, ᱥᱩᱠ ᱨᱮ ᱛᱟᱦᱮᱸ ᱠᱚᱜᱼᱟ, ᱱᱟᱯᱟᱭ ᱨᱮ ᱛᱟᱦᱮᱸ ᱠᱚᱜᱼᱟ, ᱚᱱᱟ ᱵᱟᱠᱷᱨᱟ ᱢᱟᱨᱟᱝ ᱵᱩᱨᱩ ᱴᱷᱮᱡ ᱟᱹᱰᱤ ᱟᱹᱰᱤ ᱱᱮᱦᱚᱨ᱾ ᱥᱟᱱᱟᱢ ᱠᱚᱜᱮ ᱱᱟᱥᱮ ᱱᱟᱥᱮ ᱱᱮᱦᱚᱨᱚᱜ ᱛᱟᱵᱚᱱ ᱯᱮ᱾ ᱥᱩᱫᱷᱤᱨ ᱴᱩᱰᱩ ᱜᱚᱢᱠᱮ ᱛᱤᱠᱤᱱᱟᱜ ᱟᱛᱢᱟ ᱪᱤᱠᱟᱹᱛᱮ ᱥᱚᱨᱚᱜᱽᱯᱩᱨᱤ ᱨᱮ ᱵᱮᱥ ᱨᱮ ᱛᱟᱦᱮᱱᱟ, ᱚᱱᱟ ᱵᱟᱠᱷᱨᱟ ᱢᱟᱨᱟᱝ ᱵᱩᱨᱩ ᱴᱷᱮᱡ ᱱᱮᱦᱚᱨᱚᱜ ᱛᱟᱵᱚᱱ ᱯᱮ ᱥᱟᱱᱟᱢ ᱠᱚᱜᱮ᱾ ᱟᱹᱞᱤᱧ ᱦᱚᱸᱞᱤᱧ ᱱᱮᱦᱚᱨᱚᱜ ᱠᱟᱱᱟ᱾ ᱫᱩᱠ ᱵᱩᱡᱷᱟᱹᱜ ᱠᱟᱱᱟ, ᱟᱵᱚ ᱥᱟᱱᱛᱟᱲ ᱦᱚᱲ, ᱟᱵᱚ ᱮᱨᱤᱭᱟ ᱨᱤᱱᱤᱡ ᱦᱚᱲ, ᱟᱵᱚ ᱥᱟᱱᱛᱟᱲ ᱦᱚᱯᱚᱱ ᱢᱤᱫᱴᱟᱝ ᱫᱤᱥᱚᱢ ᱵᱟᱠᱷᱨᱟᱭ ᱥᱚᱦᱤᱫ ᱮᱱᱟᱭ, ᱚᱱᱟ ᱵᱟᱠᱷᱨᱟ ᱟᱹᱰᱤ ᱜᱚᱨᱚᱵᱽ ᱵᱩᱡᱷᱟᱹᱜ ᱠᱟᱱᱟ ᱟᱨ ᱫᱩᱠ ᱵᱩᱡᱷᱟᱹᱜ ᱠᱟᱱᱟ᱾ ᱡᱮᱦᱮᱛᱩ ᱟᱹᱞᱤᱧᱤᱡ ᱡᱚᱴᱟᱣ ᱢᱤᱫ ᱥᱮᱱᱛᱮ, ᱦᱩᱰᱤᱧ ᱵᱚᱭᱦᱟ ᱢᱤᱫ ᱥᱮᱱᱛᱮ ᱟᱹᱰᱤ ᱵᱷᱟᱹᱜᱤ ᱥᱟᱹᱜᱟᱹᱭ ᱟᱞᱮ ᱵᱷᱤᱛᱤᱨ ᱨᱮ ᱛᱟᱦᱮᱸ ᱠᱟᱱᱟ, ᱚᱱᱟ ᱵᱟᱠᱷᱨᱟ ᱟᱹᱰᱤ ᱫᱩᱠ ᱵᱩᱡᱷᱟᱹᱜ ᱠᱟᱱᱟ᱾ ᱛᱚ ᱡᱟᱹᱥᱛᱤ ᱠᱟᱛᱷᱟ ᱵᱟᱹᱧ ᱞᱟᱹᱭᱟ᱾ ᱱᱩᱠᱤᱱ ᱢᱟᱠᱤᱱ ᱥᱚᱦᱤᱫ ᱦᱩᱭ ᱟᱠᱟᱱᱟ᱾ ᱡᱟᱦᱟᱸ ᱥᱚᱨᱠᱟᱨ ᱩᱱᱠᱩ ᱯᱚᱨᱤᱵᱟᱨ ᱟᱨ ᱵᱟᱝ ᱟᱠᱚ ᱚᱲᱟᱜ ᱦᱚᱲ ᱡᱟᱦᱟᱸ ᱛᱤᱱᱟᱹᱜ ᱥᱚᱦᱚᱡᱳᱜᱽ ᱮᱢ ᱠᱟᱛᱷᱟ ᱢᱟ ᱦᱟᱸᱜ ᱮᱢᱟ ᱠᱚ ᱜᱮᱭᱟᱭ᱾ ᱚᱱᱟ ᱠᱷᱟᱹᱛᱤᱨ ᱟᱵᱚ ᱯᱟᱦᱴᱟ ᱠᱷᱚᱱ ᱱᱤᱱᱟᱹᱜ ᱵᱚᱱ ᱠᱚᱨᱟᱣ ᱫᱟᱲᱮᱭᱟᱜᱼᱟ ᱡᱮ ᱥᱚᱨᱚᱜᱽᱯᱩᱨᱤ ᱨᱮ ᱟᱹᱠᱤᱱᱟᱜ ᱟᱛᱢᱟ ᱪᱤᱠᱟᱹᱛᱮ ᱵᱮᱥ ᱨᱮ ᱛᱟᱦᱮᱱᱟ, ᱵᱩᱜᱤ ᱨᱮ ᱛᱟᱦᱮᱱᱟ, ᱟᱨ ᱵᱟᱝ ᱥᱚᱨᱚᱜᱽᱯᱩᱨᱤ ᱨᱮ ᱱᱟᱯᱟᱭ ᱨᱮᱜᱮ ᱛᱟᱦᱮᱸ ᱠᱚᱜ ᱢᱟ ᱟᱹᱠᱤᱱᱟᱜ ᱟᱛᱢᱟ, ᱚᱱᱟ ᱵᱟᱠᱷᱨᱟ ᱢᱟᱨᱟᱝ ᱵᱩᱨᱩ ᱴᱷᱮᱡ ᱡᱚᱲ ᱛᱤ ᱟᱛᱮᱫ ᱥᱟᱱᱟᱢ ᱠᱚᱜᱮ ᱵᱚᱱ ᱱᱮᱦᱚᱨ ᱧᱚᱜᱚᱜᱼᱟ᱾ ᱢᱟ ᱮᱱᱠᱷᱟᱱ ᱯᱷᱨᱮᱱᱰᱥ, ᱱᱤᱱᱟᱹᱜ ᱠᱟᱛᱷᱟ ᱜᱤᱧ ᱢᱮᱱᱟ᱾ ᱤᱧ ᱦᱚᱸ ᱟᱯᱮ ᱠᱚ ᱢᱟᱲᱟᱝ ᱠᱷᱚᱡ ᱱᱤᱛᱚᱜ ᱵᱟᱠᱷᱨᱟ ᱫᱚ ᱵᱤᱫᱟᱹᱭᱤᱧ ᱦᱟᱛᱟᱣᱮᱜᱼᱟ᱾ ᱡᱚᱦᱟᱨ ᱜᱮ᱾